ᱛᱮᱜᱮ ᱨᱟᱹᱯᱩᱫᱚᱜ ᱛᱟᱠᱚ ᱢᱟ᱾ ᱮ ᱵᱟᱵᱟ ᱦᱤᱲᱤ ᱯᱤᱯᱤᱲᱤ ᱵᱟᱫᱚᱞᱤ ᱜᱟᱲ ᱠᱷᱚᱱᱟᱜ ᱫᱮ ᱵᱟᱵᱟ ᱨᱟᱢ ᱨᱟᱢ ᱛᱤᱦᱤᱧ ᱚᱠᱟ ᱫᱚ ᱫᱮ ᱵᱟᱵᱟ ᱢᱟ ᱟᱫᱚ ᱢᱟᱹᱞᱤ ᱵᱟᱵᱟ ᱛᱤᱦᱤᱧ ᱦᱮᱡ ᱱᱟᱞᱮ ᱥᱮᱴᱮᱨ ᱱᱟᱞᱮ ᱫᱮ ᱵᱟᱵᱟ ᱛᱤᱦᱤᱧᱟᱜ ᱫᱤᱱ ᱛᱟᱹᱨᱤᱠᱷ ᱨᱮ ᱫᱮ ᱵᱟᱵᱟ ᱨᱟᱢ ᱨᱟᱢ᱾ ᱠᱩᱧ ᱫᱟᱜ ᱰᱟᱹᱰᱤ ᱫᱟᱜ ᱪᱮᱫ ᱞᱮᱠᱟ ᱯᱷᱟᱹᱨᱭᱟᱹ ᱯᱟᱹᱱᱤ ᱚᱱᱠᱟ ᱜᱮ ᱨᱤᱞᱟᱹᱢᱟᱞᱟᱢ ᱥᱟᱯᱷᱟ ᱞᱮᱭᱟ᱾ ᱮ ᱵᱟᱵᱟ ᱛᱤᱦᱤᱧ ᱱᱚᱜᱼᱚᱭ ᱢᱟ ᱟᱫᱚ ᱢᱟᱹᱞᱤ ᱵᱟᱵᱟ ᱥᱟᱭᱛᱟᱱ ᱡᱷᱟᱹᱞᱤ ᱛᱮᱞᱮ ᱡᱷᱟᱹᱞᱤ ᱟᱠᱟᱱᱟ, ᱥᱟᱭᱛᱟᱱ ᱯᱟᱹᱥᱤ ᱛᱮᱞᱮ ᱯᱟᱹᱥᱤ ᱟᱠᱟᱱᱟ, ᱥᱟᱭᱛᱟᱱ ᱡᱷᱟᱹᱞᱤ ᱠᱷᱚᱱ ᱫᱚ ᱫᱮ ᱵᱟᱵᱟ ᱨᱟᱲᱟ ᱠᱟᱞᱮ ᱢᱮ᱾ ᱢᱟ ᱪᱟᱸᱫᱚ ᱯᱨᱚᱵᱷᱩ ᱴᱷᱟᱹᱠᱩᱨ ᱛᱤᱦᱤᱧ ᱱᱚᱜᱼᱚᱭ ᱢᱟᱹᱞᱤ ᱵᱟᱵᱟ ᱮᱛᱚᱢ ᱠᱚᱧᱮ ᱵᱟᱹᱫᱤ ᱵᱟᱹᱨᱤ ᱞᱟᱦᱟ ᱛᱟᱭᱚᱢ ᱥᱟᱭᱛᱟᱱ ᱵᱟᱹᱨᱤ ᱩᱱᱠᱩ ᱠᱷᱚᱱ ᱦᱚᱸ ᱫᱮ ᱵᱟᱵᱟ ᱛᱤᱸᱜᱩ ᱟᱞᱮᱢ ᱛᱤᱦᱤᱧ ᱢᱟᱹᱞᱤ ᱵᱟᱵᱟ ᱛᱤᱦᱤᱧᱟᱜ ᱫᱤᱱ ᱛᱟᱹᱨᱤᱠᱷ ᱨᱮ ᱨᱟᱢ ᱨᱟᱢ ᱞᱮ ᱨᱚᱲᱮᱫ ᱠᱟᱱᱟ᱾ ᱨᱟᱢ ᱨᱟᱢ᱾ ᱡᱚᱦᱟᱨ ᱡᱚᱦᱟᱨ ᱪᱟᱸᱫᱚ ᱡᱚᱦᱟᱨ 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 ᱜᱚᱨᱚ ᱡᱚᱦᱟᱨ ᱦᱚ᱾ ᱡᱚᱦᱟᱨ ᱡᱚᱦᱟᱨ ᱪᱟᱸᱫᱚ ᱡᱚᱦᱟᱨ ᱡᱚᱦᱟᱨ ᱡᱚᱦᱟᱨ᱾ ᱪᱟᱸᱫᱚ ᱡᱚᱦᱟᱨ ᱫᱚ ᱵᱟᱱᱟᱨ ᱛᱮ ᱡᱚᱦᱟᱨ ᱛᱮ ᱠᱟᱛᱮ ᱜᱚᱨᱚ ᱡᱚᱦᱟᱨ ᱫᱚ ᱫᱟᱨᱟᱛᱮ ᱥᱟᱴᱟᱣ᱾ ᱪᱟᱸᱫᱚ ᱡᱚᱦᱟᱨ ᱫᱚ ᱵᱟᱱᱟᱨ ᱛᱮ ᱡᱚᱲᱟᱣ ᱛᱮ ᱠᱟᱛᱮ ᱜᱚᱨᱚ ᱡᱚᱦᱟᱨ ᱫᱚ ᱫᱟᱨᱟᱛᱮ ᱥᱟᱴᱟᱣ᱾ ᱫᱮ ᱢᱟᱹᱞᱤ ᱵᱟᱵᱟ ᱨᱟᱢ ᱨᱟᱢ, ᱫᱮ ᱵᱟᱵᱟ ᱨᱟᱢ ᱨᱟᱢ, ᱫᱮ ᱢᱟᱹᱞᱤ ᱵᱟᱵᱟ ᱨᱟᱢ᱾ ᱡᱚᱦᱟᱨ ᱡᱚᱦᱟᱨ ᱪᱟᱸᱫᱚ ᱡᱚᱦᱟᱨ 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 ᱜᱚᱨᱚ ᱡᱚᱦᱟᱨ ᱪᱟᱸᱫᱚ ᱡᱚᱦᱟᱨ ᱫᱚ ᱵᱟᱱᱟᱨ ᱛᱮ ᱡᱚᱲᱟᱣ ᱛᱮ ᱠᱟᱛᱮ ᱜᱚᱨᱚ ᱡᱚᱦᱟᱨ ᱫᱚ ᱫᱟᱨᱟᱛᱮ ᱥᱟᱴᱟᱣ᱾ ᱪᱟᱸᱫᱚ ᱡᱚᱦᱟᱨ ᱫᱚ ᱵᱟᱱᱟᱨ ᱛᱮ ᱡᱚᱲᱟᱣ ᱛᱮ ᱠᱟᱛᱮ ᱜᱚᱨᱚᱡᱚᱜᱼᱟ ᱫᱚ ᱟᱸᱫᱽᱨᱟ ᱛᱮ ᱥᱟᱰᱟᱣ᱾ ᱱᱟᱛᱟ ᱡᱟᱯᱚᱥ ᱨᱮᱢᱟ ᱴᱚᱸᱜᱟ ᱫᱷᱟᱹᱨᱛᱤ ᱥᱟᱴᱟ ᱫᱩᱞᱟᱹᱲ ᱰᱚᱵᱚ ᱫᱩᱞᱟᱹᱲ ᱡᱚᱦᱟᱨ ᱠᱚ ᱱᱤᱢᱟ ᱢᱟᱠᱟᱱᱟ᱾ ᱫᱩᱠ ᱠᱟᱨᱚᱱ ᱵᱤᱯᱟᱫ ᱠᱟᱨᱚᱱ ᱠᱚ ᱞᱟᱹᱞᱟᱹᱭ ᱠᱟᱱ ᱦᱚ ᱨᱟᱢ ᱪᱟᱸᱫᱚ ᱥᱤᱨᱡᱟᱱ ᱵᱟᱵᱟ ᱢᱚᱱᱮ ᱢᱚᱱᱮ ᱛᱮ ᱧᱮᱞ ᱠᱟᱛᱟ ᱠᱚ ᱵᱨᱟᱢᱮ ᱵᱨᱟᱢᱮ ᱛᱮ ᱵᱤᱪᱟᱹᱨ ᱠᱟᱛᱟ ᱠᱚ ᱞᱚᱞᱚ ᱦᱟᱲᱟᱢ ᱨᱟᱲᱮ ᱡᱮᱛᱟ ᱠᱚ ᱢᱮ ᱛᱚᱯᱟ ᱡᱤᱣᱤ ᱦᱚᱸ ᱡᱚᱲᱟᱣ ᱨᱩᱣᱟᱹᱲ ᱢᱮ ᱞᱟᱸᱜᱟ ᱦᱚᱲᱢᱚ ᱥᱟᱜᱮᱱ ᱦᱟᱹᱨᱭᱟᱹᱲ ᱵᱮ᱾ ᱫᱮ ᱵᱟᱵᱟ ᱨᱟᱢ ᱨᱟᱢ, ᱛᱮᱦᱮᱧᱟᱜ ᱫᱤᱱ ᱛᱟᱹᱨᱤᱠᱷ ᱨᱮ ᱞᱚᱞᱚ ᱦᱚᱲᱢᱚ ᱵᱮᱱ ᱨᱟᱲᱮᱡᱟ, ᱛᱚᱯᱟ ᱡᱤᱣᱤ ᱵᱮᱱ ᱡᱚᱲᱟᱣ ᱨᱩᱣᱟᱹᱲᱟ, ᱞᱟᱸᱜᱟ ᱦᱚᱲᱢᱚ ᱵᱮᱱ ᱛᱩᱸᱜᱮ ᱨᱩᱣᱟᱹᱲᱟ᱾ ᱢᱟ ᱟᱫᱚ ᱢᱟᱹᱞᱤ ᱵᱟᱵᱟ, ᱛᱤᱱᱟᱹᱜ ᱫᱚ ᱫᱮ ᱵᱟᱵᱟ ᱨᱳᱜᱽ ᱫᱚ, ᱠᱟᱨᱚᱱ ᱫᱚ, ᱠᱚᱥᱴᱚ ᱫᱚ, ᱥᱟᱥᱚᱱ ᱫᱚ, ᱫᱮ ᱵᱟᱵᱟ ᱞᱟᱫᱮ ᱟᱠᱟᱫ, ᱞᱟᱜᱟᱣ ᱟᱠᱟᱫ, ᱪᱟᱯᱟᱫ ᱟᱠᱟᱫ, ᱞᱮᱵᱫᱟᱣ ᱟᱠᱟᱫ, ᱟᱨᱮᱡ ᱟᱠᱟᱫ ᱫᱮ ᱵᱟᱵᱟ ᱛᱤᱧ᱾ ᱢᱟ ᱢᱟᱹᱞᱤ ᱵᱟᱵᱟ, ᱛᱮᱦᱮᱧᱟᱜ ᱫᱤᱱ ᱛᱟᱹᱨᱤᱠᱷ ᱠᱩᱞᱦᱤ ᱢᱩᱪᱟᱹᱫ ᱫᱟᱞᱟᱦᱤ ᱨᱮ ᱫᱮ ᱵᱟᱵᱟ ᱨᱟᱢ ᱨᱟᱢ, ᱛᱮᱦᱮᱧ ᱱᱚᱜᱼᱚᱭ ᱢᱟᱹᱞᱤ ᱵᱟᱵᱟ ᱚᱠᱟ ᱠᱚ ᱥᱟᱨᱟᱯ ᱟᱠᱟᱫᱮᱭᱟ᱾ ᱫᱮ ᱵᱟᱵᱟ, ᱛᱮᱦᱮᱧᱟᱜ ᱫᱤᱱ ᱛᱟᱹᱨᱤᱠᱷ ᱨᱮ ᱱᱚᱣᱟ ᱠᱟᱞ ᱱᱚᱣᱟ ᱜᱩᱱ ᱫᱚ ᱨᱟᱢ ᱨᱟᱢ ᱨᱚᱲ ᱛᱮᱜᱮ ᱫᱮ ᱵᱟᱵᱟ ᱠᱟᱴᱟᱣ ᱜᱤᱰᱤ᱾ ᱮᱨ ᱪᱟᱸᱫᱚ ᱫᱮ ᱵᱟᱵᱟ᱾ ᱵᱟᱵᱟ ᱨᱟᱢ ᱨᱟᱢ ᱫᱮ ᱢᱟᱹᱞᱤ ᱵᱟᱵᱟ, ᱮ ᱫᱮ ᱵᱟᱵᱟ ᱨᱟᱢ ᱨᱟᱢ, ᱛᱮᱦᱮᱧᱟᱜ ᱫᱤᱱ ᱛᱮ ᱢᱟᱹᱞᱤ ᱵᱟᱵᱟ ᱱᱟ ᱫᱮ ᱵᱟᱵᱟ ᱨᱟᱢ᱾ ᱨᱟᱢ ᱨᱚᱲ ᱛᱮ ᱫᱮ ᱵᱟᱵᱟ ᱱᱟ ᱠᱟᱴᱟᱣ ᱜᱤᱰᱤ ᱜᱟᱞᱟᱠ ᱥᱮ ᱨᱟᱢ ᱨᱟᱢ ᱫᱩᱞᱟᱹᱲ᱾ ᱳᱢ ᱥᱟᱱᱛᱤ ᱡᱤᱵᱤ ᱥᱟᱱᱛᱤ ᱡᱤᱵᱟᱱ ᱥᱟᱱᱛᱤ᱾ ᱡᱚᱭ ᱜᱩᱨᱩᱫᱮᱵ ᱱᱟᱨᱟᱭᱚᱱ ᱵᱚᱨᱢᱟ ᱢᱟᱨ ᱥᱟᱸᱜᱟᱨ᱾ ᱫᱮ ᱵᱟᱵᱟ ᱥᱮᱸᱜᱮᱞ ᱞᱮᱠᱟᱱ ᱜᱩᱱ ᱵᱟᱱᱫᱚ ᱫᱮ ᱵᱟᱵᱟ ᱛᱮᱦᱮᱧ ᱱᱚᱣᱟ ᱠᱟᱴᱟᱣ ᱜᱤᱰᱤ ᱜᱟᱞᱟᱣ ᱜᱤᱰᱤ ᱠᱟᱱ ᱫᱮ ᱵᱟᱵᱟ ᱨᱟᱢ ᱨᱟᱢ᱾ ᱛᱮᱦᱮᱧ ᱥᱤᱧ ᱠᱟᱞ ᱫᱚ ᱥᱤᱧ ᱜᱮ ᱠᱟᱴᱟᱣ ᱢᱮ, ᱧᱤᱫᱟᱹ ᱠᱟᱞ ᱫᱚ ᱧᱤᱫᱟᱹ ᱜᱮ ᱜᱟᱞᱟᱣ ᱢᱮ᱾ ᱫᱮ ᱴᱷᱟᱹᱠᱩᱨ ᱛᱮᱦᱮᱧᱟᱜ ᱫᱤᱱ ᱛᱟᱹᱨᱤᱠᱷ ᱨᱮ ᱦᱚᱭ ᱦᱚᱲᱢᱚ ᱦᱟᱥᱟ ᱡᱤᱣᱤ ᱠᱟᱱᱟ᱾ ᱛᱮᱦᱮᱧ ᱱᱚᱜᱼᱚᱭ ᱢᱟᱹᱞᱤ ᱵᱟᱵᱟ ᱨᱟᱢ ᱨᱟᱢ ᱞᱟᱠᱷᱚ ᱞᱟᱠᱷᱚ ᱠᱟᱞ ᱫᱚ ᱠᱟᱨᱚᱱ ᱫᱚ ᱥᱟᱹᱨᱡᱟᱹᱣ ᱟᱠᱟᱱᱟ᱾ ᱫᱮ ᱴᱷᱟᱹᱠᱩᱨ ᱛᱮᱦᱮᱧ ᱱᱚᱣᱟ ᱨᱟᱢ ᱪᱤᱛᱟᱹᱨ ᱨᱚᱲ ᱛᱮᱜᱮ ᱫᱮ ᱵᱟᱵᱟ ᱠᱟᱴᱟᱜ ᱛᱟᱠᱚ ᱜᱟᱞᱟᱜ ᱛᱟᱠᱚ ᱢᱟ᱾ ᱫᱮ ᱵᱟᱵᱟ ᱨᱟᱢ ᱨᱟᱢ, ᱡᱚᱭ ᱥᱨᱤ ᱨᱟᱢ, ᱥᱟᱱᱛᱤ ᱠᱚᱨᱚ, ᱨᱟᱢ ᱨᱟᱢ ᱫᱩᱞᱟᱹᱲ᱾ ᱨᱟᱢ ᱨᱟᱢ᱾ ᱡᱟᱦᱟᱸᱭ ᱠᱚ ᱱᱚᱣᱟ ᱨᱟᱱᱤ ᱢᱟᱨᱟᱱᱰᱤ ᱪᱮᱱᱮᱞ ᱵᱟᱯᱮ ᱥᱟᱵᱥᱠᱨᱟᱭᱤᱵ ᱟᱠᱟᱫ ᱛᱟᱵᱚᱱ ᱠᱷᱟᱡ ᱫᱚ ᱩᱥᱟᱹᱨᱟ ᱛᱮ ᱥᱟᱵᱥᱠᱨᱟᱭᱤᱵ ᱛᱟᱵᱚᱱ ᱯᱮ᱾ ᱮᱱᱛᱮ ᱱᱚᱣᱟ ᱪᱮᱱᱮᱞ ᱨᱮᱫᱚ ᱱᱚᱝᱠᱟ ᱜᱮ ᱨᱟᱢ ᱵᱟᱵᱟ, ᱫᱷᱚᱨᱚᱢ ᱵᱟᱵᱟ ᱨᱮᱭᱟᱜ ᱥᱮᱨᱮᱧ ᱵᱷᱤᱰᱤᱭᱳ ᱯᱮ ᱧᱮᱞ ᱫᱟᱲᱮᱭᱟᱜᱼᱟ᱾